ওই চার্জ করে করে ঢোকা আছে। নতুন ব্যাটারিটা দে। ᱦᱮᱞᱳ᱾ ᱦᱮᱸ, ᱟᱸᱡᱚᱢᱚᱜ ᱠᱟᱱᱟ᱾ ᱤᱧ ᱢᱤᱫᱴᱟᱝ ᱚᱱᱚᱬᱦᱮ ᱞᱟᱹᱭ ᱛᱤᱧ ᱟᱸᱡᱚᱢ ᱟᱵᱚᱱ ᱠᱟᱱᱟ᱾ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱵᱟᱹᱦᱩᱲᱤᱭᱟᱹ᱾ ᱚᱱᱚᱞᱤᱭᱟᱹ ᱦᱮᱢᱵᱨᱚᱢ ᱫᱟ᱾ ᱟᱨᱚ ᱪᱟᱞᱟᱜ ᱮᱱᱟ᱾ Hello, hello. Hello, Hembrom ᱵᱟᱭᱟᱨ ᱵᱟᱹᱵᱩ ᱥᱚᱯᱚᱱ, ᱚᱱᱚᱞᱤᱭᱟᱹ ᱦᱮᱢᱵᱨᱚᱢ ᱵᱟᱭᱟᱨ ᱵᱟᱹᱵᱩ ᱥᱚᱯᱚᱱ᱾ ᱟᱢ ᱫᱚ ᱱᱟᱦᱟᱜ ᱵᱟᱹᱦᱩᱲᱤᱭᱟᱹ, ᱩᱴᱷᱟᱹᱱ ᱛᱟᱢ ᱫᱚ ᱟᱹᱰᱤ ᱪᱚᱨᱚᱠ, ᱵᱟᱢ ᱵᱟᱸᱫᱮᱭᱟ ᱥᱟᱭᱟ ᱥᱟᱹᱲᱤ, ᱦᱚᱨᱚᱜᱟᱢ ᱱᱟᱭᱴᱤ ᱪᱩᱲᱤᱫᱟᱨ ᱯᱷᱚᱨᱚᱠ, ᱠᱟᱹᱢᱤ ᱛᱟᱢ ᱫᱚ ᱪᱮᱫ ᱦᱚᱸ ᱵᱟᱹᱱᱩᱜ, ᱡᱚᱛᱚᱱ ᱛᱟᱢᱟᱢ ᱨᱩᱯ ᱜᱮ, ᱩᱰᱩᱠ ᱵᱚᱞᱚᱱ ᱥᱟᱨᱟ ᱜᱷᱟᱹᱲᱤᱡ, ᱱᱟᱹᱠᱤᱡ ᱛᱟᱢᱟᱢ ᱩᱵ ᱜᱮ, ᱢᱚᱱᱮᱭᱟᱢ ᱟᱢ ᱰᱟᱺᱜᱩᱣᱟᱹ ᱜᱮ, ᱫᱟᱬᱟᱱᱟᱢ ᱵᱩᱨᱩᱢ ᱟᱨᱟᱜ ᱞᱮᱠᱟ, ᱦᱤᱲᱤᱧ ᱠᱮᱫᱮᱭᱟᱢ ᱟᱢᱤᱡ ᱦᱚᱲ, ᱢᱮᱱᱟᱭ ᱛᱟᱢᱟ ᱵᱚᱸᱜᱟ ᱞᱮᱠᱟ᱾ ᱡᱚᱦᱟᱨ ᱜᱮ᱾ ᱱᱤᱭᱟᱹ ᱯᱚᱨᱮ ᱯᱨᱚᱱᱚᱭ ᱢᱟᱱᱰᱤ᱾ ᱟᱨ ᱚᱸᱰᱮ ᱪᱮᱛᱟᱱ ᱴᱟᱸᱜᱟᱣ ᱞᱟᱜᱟᱣ ᱠᱟᱛᱮ᱾ ᱡᱚᱦᱟᱨ, ᱤᱧᱟᱹᱜ ᱧᱩᱛᱩᱢ ᱯᱨᱚᱱᱚᱭ ᱢᱟᱱᱰᱤ᱾ ᱤᱧ ᱢᱤᱫᱴᱮᱡ ᱚᱱᱚᱬᱦᱮ ᱞᱟᱹᱭ᱾ ᱚᱱᱚᱬᱦᱮ ᱧᱩᱛᱩᱢ ᱡᱟᱱᱟᱢ ᱫᱤᱥᱚᱢ᱾ ᱚᱱᱚᱬᱦᱤᱭᱟᱹ ᱥᱟᱦᱮᱵᱽᱨᱟᱢ ᱢᱩᱨᱢᱩ᱾ ᱩᱛᱛᱚᱨ ᱱᱟᱠᱷᱟ ᱩᱥᱩᱞ ᱵᱩᱨᱩ, ᱫᱚᱠᱠᱷᱤᱱ ᱱᱟᱠᱷᱟ ᱫᱚᱨᱭᱟ, ᱯᱩᱨᱩᱵ ᱯᱚᱪᱷᱤᱢ ᱜᱟᱛᱮ ᱫᱤᱥᱚᱢ, ᱵᱟᱨ ᱯᱟᱦᱴᱟ ᱵᱟᱨᱭᱟ᱾ ᱵᱤᱨ ᱵᱟᱱᱴᱟ ᱥᱤᱫᱩ ᱠᱟᱹᱱᱩ, ᱵᱚᱸᱜᱟ ᱵᱟᱨᱟᱠ ᱵᱤᱨᱥᱟᱹ ᱛᱤᱞᱠᱟᱹ, ᱠᱷᱮᱨᱣᱟᱞ ᱵᱟᱠᱷᱳᱞ ᱯᱤᱞᱪᱩ ᱦᱚᱯᱚᱱ, ᱵᱟᱵᱚᱱ ᱦᱩᱞᱩᱝ ᱦᱤᱥᱠᱟᱹ᱾ ᱟᱢᱟᱜ, ᱤᱧᱟᱹᱜ, ᱥᱟᱱᱟᱢ ᱠᱚᱣᱟᱜ ᱥᱩᱞᱩᱠ ᱥᱟᱹᱜᱟᱹᱭ ᱛᱚᱯᱚᱞ, ᱚᱱᱟ ᱜᱮᱛᱚ ᱡᱟᱱᱟᱢ ᱫᱤᱥᱚᱢ ᱜᱚᱨᱚᱵᱽ ᱨᱮᱱᱟᱜ ᱢᱚᱦᱚᱞ᱾ ᱡᱚᱦᱟᱨ ᱟᱭᱳ ᱡᱟᱱᱟᱢ ᱫᱤᱥᱚᱢ, ᱟᱢᱜᱤᱧ ᱡᱚᱦᱟᱨᱟᱢ᱾ ᱱᱚᱝᱠᱟᱱ ᱥᱩᱞᱩᱠ ᱨᱟᱹᱥᱠᱟᱹ ᱜᱚᱨᱚᱵᱽ ᱚᱠᱟ ᱨᱮᱫᱚᱢ ᱧᱟᱢ? ᱡᱚᱦᱟᱨ᱾ ᱯᱨᱚᱱᱚᱭ ᱢᱟᱱᱰᱤ ᱟᱹᱰᱤ ᱪᱮᱦᱨᱟ ᱚᱱᱚᱬᱦᱮ ᱟᱸᱡᱚᱢᱟᱫ ᱵᱚᱱᱟ᱾ ᱤᱱᱟᱹ ᱯᱚᱨᱮ ᱱᱚᱢᱤᱛᱟ ᱥᱚᱨᱮᱱ᱾ ᱤᱱᱟᱹ ᱯᱚᱨᱮ ᱱᱚᱢᱤᱛᱟ ᱥᱚᱨᱮᱱ᱾ ᱱᱚᱢᱤᱛᱟ ᱥᱚᱨᱮᱱ ᱵᱟᱹᱱᱩᱜ ᱟᱠᱟᱫᱮᱭᱟ᱾ ᱛᱚ ᱚᱱᱚᱬᱦᱮ ᱥᱟᱛ ᱡᱚᱱ ᱧᱩᱛᱩᱢ ᱠᱚ ᱮᱢ ᱞᱮᱫᱟ, ᱪᱷᱚ ᱡᱚᱱ ᱠᱚ ᱮᱢ ᱠᱮᱜᱼᱟ᱾ ᱟᱫᱚ ᱚᱱᱚᱬᱦᱮ ᱵᱟᱠᱷᱮᱬ ᱜᱤᱫᱽᱨᱟᱹ ᱫᱚᱠᱚ ᱪᱟᱵᱟ ᱦᱟᱛᱟᱲ ᱠᱟᱱᱟ᱾ ᱱᱤᱭᱟᱹ ᱯᱚᱨᱮ ᱡᱟᱦᱟᱸᱭ ᱵᱟᱵᱟ ᱟᱭᱳ ᱡᱩᱫᱤ ᱞᱟᱜᱽᱲᱮ ᱥᱮᱨᱮᱧ ᱨᱮᱱᱟᱜ ᱤᱪᱪᱷᱟᱹ ᱢᱮᱱᱟᱜ ᱛᱟᱵᱚᱱᱟ, ᱫᱮᱞᱟ ᱟᱯᱮ ᱦᱚᱸ ᱵᱟᱹᱭ ᱵᱟᱹᱭ ᱛᱮ ᱱᱚᱛᱮ ᱦᱤᱡᱩᱜ ᱛᱟᱵᱚᱱ ᱯᱮ᱾ ᱧᱩᱛᱩᱢ ᱠᱚᱢᱟ ᱮᱱᱟᱱ ᱵᱟᱝ ᱯᱮ ᱮᱢ ᱟᱠᱟᱫ, ᱡᱩᱫᱤ ᱟᱯᱮᱭᱟᱜ ᱨᱟᱹᱥᱠᱟᱹ ᱢᱮᱱᱟᱜ ᱛᱟᱯᱮᱭᱟ, ᱚᱱᱟ ᱨᱟᱹᱥᱠᱟᱹ ᱫᱚ ᱱᱚᱰᱮ ᱥᱟᱱᱛᱟᱲ ᱥᱩᱛᱩᱜ ᱢᱟᱰᱣᱟ ᱥᱴᱮᱡᱽ ᱪᱮᱛᱟᱱ ᱨᱮᱜᱮ ᱫᱮᱞᱟ ᱨᱟᱹᱥᱠᱟᱹ ᱫᱚ ᱥᱚᱫᱚᱨ ᱛᱟᱵᱚᱱ ᱯᱮ᱾ ᱦᱟᱸᱰᱮ ᱟᱨ ᱪᱟᱞᱟᱜ ᱟᱨᱦᱚᱸ ᱟᱨ ᱞᱮ᱾ ᱟᱢ ᱛᱟᱵᱮ᱾ ᱢᱮᱛᱟᱭ ᱢᱮ ᱚᱸᱰᱮ, ᱢᱮᱛᱟᱭ ᱢᱮ, ᱪᱟᱞᱟᱜ ᱢᱮ᱾ ᱪᱟᱞᱟᱜ ᱢᱮ ᱚᱸᱰᱮ, ᱪᱟᱞᱟᱜ ᱢᱮ, ᱢᱮᱛᱟᱭ ᱢᱮ᱾ ᱟᱨ ᱢᱮᱛᱟᱭ ᱢᱮ᱾ ᱦᱟᱱᱮ ᱵᱟᱝ᱾ ᱢᱚᱴᱚᱨ ᱥᱟᱭᱠᱮᱞ ᱛᱮ ᱡᱟᱦᱟᱸᱭ ᱱᱚᱣᱟ ᱢᱟᱛᱠᱚᱢ ᱵᱩᱴᱟᱹ ᱨᱮᱵᱚᱱ ᱫᱚᱦᱚ ᱟᱠᱟᱫ ᱫᱚ, ᱫᱟᱭᱟ ᱠᱟᱛᱮ ᱢᱟ ᱚᱱᱟ ᱢᱚᱴᱚᱨ ᱥᱟᱭᱠᱮᱞ ᱫᱚ ᱜᱮᱨᱮᱡᱽ ᱥᱮᱱ ᱜᱮ ᱤᱫᱤ ᱛᱟᱵᱚᱱ ᱯᱮ᱾ ᱪᱮᱫᱟᱜ ᱥᱮ ᱱᱤᱛᱚᱜ ᱫᱚ ᱟᱫᱚ ᱧᱮᱧᱮᱞᱤᱭᱟᱹ ᱠᱚᱠᱚ ᱦᱤᱡᱩᱜ ᱠᱟᱱᱟ, ᱵᱟᱝ ᱫᱚ ᱦᱟᱹᱛᱤ ᱥᱟᱫᱚᱢ ᱵᱚᱱ ᱫᱚᱦᱚ ᱠᱚ ᱚᱱᱟ ᱡᱟᱭᱜᱟ ᱨᱮ, ᱵᱟᱝ ᱫᱚ ᱟᱵᱚ ᱵᱚᱱ ᱫᱩᱲᱩᱵ᱾ ᱚᱱᱟ ᱞᱮᱠᱟᱛᱮ ᱞᱟᱹᱭ ᱦᱩᱭᱩᱜ ᱠᱟᱱᱟ, ᱡᱟᱦᱟᱸᱭ ᱦᱟᱹᱛᱤ ᱥᱟᱫᱚᱢ ᱠᱚᱵᱚᱱ ᱟᱹᱜᱩ ᱟᱠᱟᱫ ᱠᱚᱣᱟ, ᱱᱩᱠᱩ ᱫᱚ ᱩᱱᱠᱩᱣᱟᱜ ᱡᱟᱭᱜᱟ ᱨᱮᱜᱮ ᱵᱚᱱ ᱫᱚᱦᱚ ᱠᱟᱠᱚ ᱢᱟ ᱟᱨ ᱟᱵᱚ ᱟᱵᱚᱣᱟᱜ ᱡᱟᱭᱜᱟ ᱨᱮᱵᱚᱱ ᱫᱩᱲᱩᱵ ᱢᱟ᱾ ᱡᱩᱫᱤ ᱡᱟᱦᱟᱸᱭ ᱵᱟᱵᱟ ᱛᱟᱠᱚ ᱟᱯᱮ ᱟᱯᱮ ᱛᱮ ᱚᱱᱟ ᱢᱚᱴᱚᱨ ᱥᱟᱭᱠᱮᱞ ᱯᱮ ᱤᱫᱤ ᱛᱟᱵᱚᱱᱟ ᱜᱮᱨᱮᱡᱽ ᱥᱮᱫ, ᱛᱟᱦᱞᱮ ᱢᱟᱰᱣᱟ ᱨᱮᱱ ᱠᱚᱲᱟ ᱠᱚ ᱵᱟᱹᱭ ᱵᱟᱹᱭ ᱛᱮ ᱜᱮᱨᱮᱡᱽ ᱥᱮᱫ ᱠᱚ ᱥᱟᱢᱵᱟᱣ ᱠᱟᱜ ᱠᱟᱱᱟ᱾ ᱡᱟᱦᱟᱸ ᱵᱟᱵᱟ ᱛᱟᱠᱚ ᱥᱮ ᱜᱚᱜᱚ ᱛᱟᱠᱚ ᱞᱟᱜᱽᱲᱮ ᱥᱮᱨᱮᱧ ᱟᱯᱲᱮ ᱠᱩᱥᱤ ᱱᱚᱰᱮ ᱥᱮᱨᱮᱧ ᱨᱮᱱᱟᱜ ᱫᱟᱣ ᱥᱟᱱᱛᱟᱲ ᱥᱩᱛᱩᱜ ᱢᱟᱰᱣᱟᱭ ᱮᱢ ᱟᱠᱟᱫᱼᱟ᱾ ᱡᱩᱫᱤ ᱚᱱᱟ ᱫᱟᱣ ᱨᱮᱯᱮ ᱦᱟᱢᱮᱴᱮᱫ ᱠᱷᱟᱱ ᱫᱮᱞᱟ, ᱵᱟᱝᱠᱷᱟᱱ ᱫᱚ ᱟᱞᱮ ᱥᱟᱺᱜᱤᱧ ᱫᱤᱥᱚᱢ ᱠᱷᱚᱱ ᱦᱮᱡ ᱥᱮᱴᱮᱨ ᱟᱠᱟᱱ ᱱᱩᱠᱩ ᱚᱨᱠᱮᱥᱴᱟᱨ ᱜᱮᱞᱮ ᱮᱛᱚᱦᱚᱵᱟ᱾ ᱮᱛᱚᱦᱚᱵ ᱯᱮ᱾ ᱵᱟᱨᱭᱟ ᱥᱮᱨᱮᱧ ᱧᱮᱞ ᱠᱟᱛᱮ ᱞᱮ ᱫᱟᱹᱲᱟ᱾ ᱡᱩᱫᱤ ᱮᱛᱚᱦᱚᱵ ᱯᱮ, ᱫᱟᱜ ᱞᱮᱱᱠᱷᱟᱱ ᱚᱱᱟ ᱦᱚᱸ ᱵᱟᱝ ᱦᱩᱭᱩᱜᱼᱟ᱾ ᱜᱟᱭᱟᱱ ᱦᱩᱭᱩᱜ ᱠᱟᱱ ᱛᱚ᱾ ᱜᱟᱭᱟᱱ ᱦᱩᱭᱩᱜ ᱠᱟᱱᱟ᱾ ᱞᱟᱦᱟ ᱜᱟᱭᱟᱱ᱾ ᱞᱟᱦᱟ ᱜᱟᱭᱟᱱ, ᱛᱟᱨᱯᱚᱨᱮ ᱯᱨᱳᱜᱨᱟᱢ᱾ ᱵᱟᱨᱭᱟ ᱜᱟᱭᱟᱱ ᱢᱮᱱᱟᱜᱼᱟ᱾ ᱵᱟᱨᱭᱟ ᱜᱟᱭᱟᱱ ᱢᱮᱱᱟᱜᱼᱟ, ᱞᱟᱦᱟ ᱵᱟᱨᱭᱟ ᱜᱟᱭᱟᱱ ᱦᱩᱭᱩᱜᱼᱟ, ᱛᱟᱨᱯᱚᱨᱮ ᱚᱨᱠᱮᱥᱴᱟᱨ ᱥᱮᱛᱟᱜ ᱨᱮ ᱦᱩᱭᱩᱜᱼᱟ᱾ ᱟᱨ ᱱᱚᱰᱮ ᱫᱚ ᱞᱟᱦᱟ ᱚᱨᱠᱮᱥᱴᱟᱨ ᱦᱩᱭᱩᱜᱼᱟ, ᱛᱟᱨᱯᱚᱨᱮ ᱜᱟᱭᱟᱱ ᱦᱩᱭᱩᱜᱼᱟ ᱥᱮᱛᱟᱜ ᱨᱮ᱾ ᱱᱚᱰᱮ ᱧᱮᱞ ᱠᱟᱛᱮ ᱦᱟᱸᱰᱮ ᱠᱚ ᱪᱟᱞᱟᱜᱼᱟ᱾